ᱢᱟᱨᱟᱝ ᱯᱮᱲᱟᱣᱟᱜ ᱠᱟᱛᱷᱟ ᱱᱚᱝᱠᱟ᱾ ᱟᱨᱦᱚᱸᱧ ᱢᱮᱛᱟᱭᱟ, ᱟᱨ ᱢᱤᱫ ᱫᱚᱢ ᱢᱟᱨᱟᱝ ᱫᱤᱱ ᱵᱚᱱ ᱟᱛᱟᱝ ᱫᱟᱨᱟᱢᱟ, ᱵᱷᱩᱞ ᱠᱚ ᱪᱮᱫ ᱠᱟᱜᱼᱟ᱾ ᱦᱟᱞᱮᱞᱩᱭᱟ᱾ ᱡᱮᱢᱚᱱ ᱱᱚᱣᱟ ᱠᱟᱛᱷᱟ ᱫᱚ ᱠᱷᱟᱹᱴᱤ ᱛᱮᱯᱮ ᱟᱸᱜᱚᱪ, ᱤᱥᱚᱨᱟᱜ ᱠᱟᱛᱷᱟ ᱠᱟᱱᱟ᱾ ᱚᱠᱚᱭᱟᱜ? ᱚᱱᱟ ᱵᱟᱹᱲᱤᱡ ᱠᱟᱛᱷᱟ ᱫᱚ ᱟᱹᱰᱤ ᱠᱟᱡᱟᱠ ᱮᱢ ᱯᱟᱹᱛᱭᱟᱹᱣᱟᱜ ᱠᱟᱱᱟ, ᱩᱱᱤ ᱵᱟᱝᱢᱟ ᱠᱟᱛᱷᱟᱭ ᱮᱜᱮᱨ ᱠᱮᱫᱮᱭᱟ, ᱩᱱᱤ ᱞᱟᱹᱞᱟᱹᱭ ᱠᱟᱱᱟ᱾ ᱟᱨ ᱟᱞᱮ ᱥᱚᱱᱚᱛ ᱤᱥᱚᱨ ᱨᱮᱱ ᱜᱩᱛᱤ ᱠᱚᱣᱟᱜ ᱠᱟᱛᱷᱟ ᱫᱚ ᱵᱟᱠᱚ ᱯᱟᱹᱛᱭᱟᱹᱣᱟᱜ ᱠᱟᱱᱟ᱾ ᱠᱟᱱᱟ ᱥᱮ ᱵᱟᱝ ᱠᱟᱱᱟ? ᱦᱟᱞᱮᱞᱩᱭᱟ᱾ ᱛᱤᱱᱟᱹᱜ ᱦᱚᱲ ᱟᱸᱡᱚᱢ ᱯᱮ ᱟᱸᱥ ᱠᱮᱫᱟ? ᱛᱤᱱᱟᱹᱜ ᱦᱚᱲ ᱟᱸᱡᱚᱢ ᱥᱟᱱᱟᱭᱮᱫ ᱯᱮᱭᱟ? ᱤᱥᱚᱨᱮ ᱵᱟᱨᱟᱠ᱾ ᱟᱵᱚ ᱠᱟᱹᱭ ᱨᱮᱵᱚᱱ ᱛᱟᱦᱮᱸ ᱠᱟᱱᱟ, ᱯᱟᱯᱤ ᱢᱟᱱᱣᱟ ᱠᱟᱱᱟ ᱵᱚᱱ, ᱟᱨ ᱵᱟᱵᱚᱱ ᱧᱮᱞ ᱧᱟᱢ ᱮᱫᱟ ᱵᱷᱟᱹᱜᱤᱭᱟᱜ, ᱵᱟᱵᱚᱱ ᱧᱮᱞ ᱧᱟᱢᱮᱫ ᱠᱟᱱᱟ᱾ ᱤᱥᱚᱨ ᱵᱟᱵᱟ ᱚᱠᱚᱭ ᱥᱤᱨᱡᱟᱹᱣ ᱠᱮᱫ ᱱᱚᱣᱟ ᱫᱩᱱᱤᱭᱟᱹ, ᱵᱟᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱟᱵᱚᱣᱟᱜ ᱡᱤᱭᱚᱱ, ᱟᱵᱚ ᱪᱮᱫ ᱞᱮᱠᱟ ᱵᱚᱱ ᱠᱩᱥᱤᱜ ᱠᱟᱱᱟ, ᱮᱥᱚ ᱟᱨᱟᱢ, ᱪᱮᱫ ᱞᱮᱠᱟ ᱵᱚᱱ ᱠᱩᱥᱤᱜ ᱠᱟᱱᱟ, ᱟᱯᱱᱟᱨᱟᱜ ᱢᱚᱱ ᱢᱚᱨᱡᱤ ᱡᱤᱱᱫᱮᱜᱤ ᱵᱤᱛᱟᱹᱣ, ᱚᱱᱟᱨᱮ ᱦᱚᱲ ᱠᱚ ᱛᱟᱦᱮᱸ ᱠᱟᱱᱟ᱾ ᱟᱫᱚ ᱚᱱᱠᱟ ᱜᱮ ᱫᱩᱱᱤᱭᱟᱹ ᱫᱚ ᱪᱟᱞᱟᱜ ᱠᱟᱱᱟ, ᱚᱱᱠᱟ ᱜᱮ ᱫᱩᱱᱤᱭᱟᱹ ᱫᱚ ᱪᱟᱞᱟᱜ ᱠᱟᱱᱟ᱾ ᱱᱟᱵᱤ ᱠᱚᱠᱚ ᱦᱩᱭᱱᱟ, ᱱᱟᱵᱤ ᱠᱚ ᱤᱥᱚᱨᱟᱜ ᱠᱟᱛᱷᱟ ᱞᱟᱹᱞᱟᱹᱭ ᱠᱚ ᱢᱟᱨᱮ ᱱᱤᱭᱚᱢ ᱨᱮ ᱢᱤᱫ ᱫᱚᱢ ᱨᱮ 70 ᱦᱚᱲ, 70 ᱡᱚᱱ ᱱᱟᱵᱤ ᱫᱚ ᱥᱟᱭᱛᱟᱱᱮ ᱟᱹᱲᱤᱡ ᱠᱮᱫ ᱠᱚᱣᱟ ᱢᱤᱫ ᱫᱚᱢ ᱨᱮ᱾ ᱟᱨ ᱩᱱᱠᱩ ᱫᱚ ᱮᱴᱟᱜ ᱤᱥᱚᱨᱟᱜ ᱠᱟᱛᱷᱟ ᱠᱚ ᱞᱟᱹᱭ ᱠᱚ ᱠᱟᱱᱟ᱾ ᱦᱟᱞᱮᱞᱩᱭᱟ᱾ ᱮᱴᱟᱜ ᱤᱥᱚᱨᱟᱜ ᱠᱟᱛᱷᱟ ᱠᱚ ᱞᱟᱹᱭ ᱠᱚ ᱠᱟᱱᱟ, ᱩᱱᱤ ᱤᱥᱚᱨᱟᱜ ᱠᱟᱛᱷᱟ ᱫᱚ ᱵᱟᱠᱚ ᱯᱟᱹᱛᱭᱟᱹᱣᱟᱜ ᱠᱟᱱᱟ᱾ ᱚᱱᱠᱟ ᱚᱱᱠᱟᱛᱮ ᱦᱚᱲ ᱠᱚ ᱠᱚᱢᱟᱣ ᱤᱫᱤᱭᱮᱱᱟ ᱢᱟᱨᱮ ᱱᱤᱭᱚᱢ ᱨᱮ ᱤᱥᱚᱨᱟᱜ ᱠᱟᱛᱷᱟ ᱞᱟᱹᱭ ᱞᱟᱹᱭ᱾ ᱟᱨ ᱦᱚᱲ ᱠᱚᱫᱚ ᱯᱟᱯ ᱛᱮᱠᱚ ᱯᱮᱨᱮᱡ ᱤᱫᱤᱭᱮᱱᱟ, ᱯᱮᱨᱮᱡ ᱤᱫᱤᱭᱮᱱᱟ ᱠᱚ, ᱯᱮᱨᱮᱡ ᱤᱫᱤᱭᱮᱱᱟ ᱠᱚ᱾ ᱟᱨ ᱚᱠᱟ ᱛᱮᱠᱚ ᱪᱟᱞᱟᱜ ᱠᱟᱱᱟ ᱵᱟᱠᱚ ᱵᱟᱲᱟᱭᱟ, ᱢᱮᱱᱠᱷᱟᱱ ᱠᱚ ᱪᱟᱞᱟᱜ ᱠᱟᱱᱟ, ᱫᱤᱞᱟᱭᱟ, ᱫᱤᱞᱟᱱᱟ, ᱫᱤᱞᱟᱱᱟ ᱪᱟᱞᱟᱜ ᱠᱟᱱᱟ ᱠᱚ᱾ ᱚᱠᱟ ᱛᱮᱠᱚ ᱪᱟᱞᱟᱜ ᱠᱟᱱᱟ? ᱡᱩᱞᱩᱜ ᱠᱟᱱ ᱥᱮᱸᱜᱮᱞ ᱵᱷᱟᱴᱟ ᱱᱚᱨᱚᱠ ᱛᱮ᱾ ᱤᱥᱚᱨ ᱚᱱᱟ ᱪᱮᱛᱟᱱ ᱠᱷᱚᱱ ᱧᱮᱞ, ᱤᱥᱚᱨᱮ ᱵᱷᱟᱵᱽᱱᱟᱭᱮᱫᱟ, ᱪᱮᱫ ᱪᱤᱠᱟᱹᱭᱟ ᱱᱩᱠᱩ ᱞᱟᱹᱜᱤᱫ? ᱤᱥᱚᱨ ᱵᱟᱵᱟ ᱦᱩᱫᱤᱥ ᱠᱮᱫᱟ, ᱤᱧ ᱜᱮ ᱱᱚᱣᱟ ᱫᱷᱟᱹᱨᱛᱤ ᱛᱮᱧ ᱯᱷᱮᱰᱚᱜᱼᱟ᱾ ᱮᱱᱟᱱᱟᱜ ᱠᱟᱛᱷᱟ ᱯᱟᱲᱦᱟᱣ ᱫᱚᱦᱲᱟᱭ ᱢᱮ᱾ ᱡᱚᱦᱚᱱ ᱮ ᱚᱞ ᱟᱠᱟᱫ ᱵᱷᱟᱜᱮ ᱥᱚᱢᱵᱟᱫ 1 ᱨᱮᱭᱟᱜ 10 ᱟᱭᱟᱛ ᱯᱟᱲᱦᱟᱣ ᱛᱟᱵᱚᱱ᱾ ᱡᱚᱦᱚᱱ ᱵᱷᱟᱜᱮ ᱥᱚᱝᱵᱟᱫ 1 ᱨᱮᱭᱟᱜ 10 ᱟᱭᱟᱛ᱾ ᱫᱷᱟᱹᱨᱛᱤ ᱨᱮ ᱛᱟᱦᱮᱸ ᱠᱟᱱᱟ᱾ ᱩᱱᱤ ᱤᱥᱥᱚᱨ ᱫᱷᱟᱹᱨᱛᱤ ᱨᱮ ᱛᱟᱦᱮᱸ ᱠᱟᱱᱟ᱾ ᱟᱨ ᱫᱷᱟᱹᱨᱛᱤ ᱫᱚ ᱩᱱᱤ ᱦᱚᱛᱮᱛᱮ ᱦᱩᱭ ᱟᱠᱟᱱᱟ᱾ ᱫᱷᱟᱹᱨᱛᱤ ᱫᱚ ᱩᱱᱤ ᱦᱚᱛᱮᱛᱮ ᱦᱩᱭ ᱟᱠᱟᱱᱟ᱾ ᱟᱨ ᱫᱷᱟᱹᱨᱛᱤ ᱨᱮᱱ ᱠᱚᱫᱚ ᱵᱟᱠᱚ ᱵᱟᱰᱟᱭ ᱩᱨᱩᱢ ᱞᱮᱫᱮᱭᱟ᱾ ᱨᱚᱲ ᱯᱮ, ᱫᱷᱟᱹᱨᱛᱤ ᱨᱮᱱ ᱠᱚᱫᱚ ᱪᱮᱫ ᱦᱚᱸ ᱵᱟᱹᱧ ᱟᱸᱡᱚᱢ ᱮᱫᱟ᱾ ᱫᱷᱟᱹᱨᱛᱤ ᱨᱮᱱ ᱠᱚᱫᱚ ᱵᱟᱠᱚ ᱵᱟᱰᱟᱭ ᱩᱨᱩᱢ ᱞᱮᱫᱮᱭᱟ᱾ ᱫᱷᱟᱹᱨᱛᱤ ᱨᱮᱱ ᱠᱚ ᱵᱟᱠᱚ ᱵᱟᱰᱟᱭ ᱩᱨᱩᱢ ᱞᱮᱫᱮ ᱨᱮᱭᱟᱜ ᱞᱤᱥᱴ ᱟᱢᱟᱜ ᱧᱩᱛᱩᱢ ᱦᱚᱸ ᱢᱮᱱᱟᱜᱼᱟ ᱥᱮ ᱪᱮᱫ? ᱧᱮᱞ ᱢᱮ᱾ ᱠᱟᱛᱷᱟ ᱠᱟᱱᱟ ᱥᱮ ᱵᱟᱝ? ᱦᱟᱞᱮᱞᱩᱭᱟ᱾ ᱚᱠᱚᱭ ᱵᱟᱠᱚ ᱵᱟᱰᱟᱭ ᱩᱨᱩᱢ ᱞᱮᱫᱮᱭᱟ? ᱤᱥᱥᱚᱨ ᱨᱮᱱ ᱱᱤᱡᱮ ᱡᱟᱹᱛᱤ ᱨᱮᱱ ᱦᱚᱲ, ᱤᱥᱨᱟᱭᱮᱞ ᱦᱚᱲ, ᱩᱱᱠᱩ ᱞᱟᱹᱜᱤᱫ ᱤᱥᱥᱚᱨ ᱫᱚᱭ ᱦᱮᱡ ᱮᱱᱟ᱾ ᱮᱱᱛᱮ ᱩᱱᱠᱩ ᱫᱚ ᱯᱟᱯ ᱛᱮᱠᱚ ᱯᱮᱨᱮᱡ ᱮᱱᱟ᱾ ᱤᱥᱥᱚᱨ ᱠᱚ ᱵᱟᱫᱽᱫᱷᱚ ᱠᱮᱫᱮᱭᱟ ᱩᱱᱠᱩ ᱯᱷᱮᱰ ᱨᱮ ᱦᱤᱡᱩᱜ᱾ ᱤᱥᱥᱚᱨ ᱠᱚ ᱵᱟᱫᱽᱫᱷᱚ ᱠᱮᱫᱮᱭᱟ ᱩᱨᱜᱟᱹᱱ ᱟᱨ ᱢᱩᱴᱷᱟᱹᱱ ᱦᱟᱛᱟᱣ ᱠᱟᱛᱮ ᱩᱱᱠᱩ ᱛᱟᱞᱟᱨᱮ ᱦᱤᱡᱩᱜ᱾ ᱦᱮᱡ ᱮᱱ ᱨᱮᱦᱚᱸ, ᱩᱱᱤ ᱦᱚᱛᱮᱛᱮ ᱫᱷᱟᱹᱨᱛᱤ ᱥᱤᱨᱡᱚᱱ ᱮᱱ ᱨᱮᱦᱚᱸ, ᱩᱱᱠᱩ ᱞᱮᱞᱦᱟ ᱦᱚᱲ ᱫᱚ ᱚᱱᱟ ᱡᱤᱣᱤᱫ ᱤᱥᱥᱚᱨ ᱩᱱᱠᱩ ᱞᱟᱹᱜᱤᱫ ᱮ ᱦᱮᱡ ᱞᱮᱱ, ᱚᱱᱟ ᱫᱚ ᱵᱟᱠᱚ ᱩᱨᱩᱢ ᱞᱮᱫᱟ᱾ ᱛᱮᱦᱮᱧ ᱤᱥᱟᱹᱭ ᱫᱚᱠᱚ ᱤᱥᱟᱹᱭ ᱠᱟᱱ ᱜᱮᱭᱟ, ᱜᱤᱨᱡᱟᱹ ᱫᱚᱠᱚ ᱪᱟᱞᱟᱜ ᱠᱟᱱ ᱜᱮᱭᱟ, ᱥᱮᱨᱮᱧᱮᱫ ᱠᱟᱱᱟ ᱠᱚ᱾ ᱥᱟᱱᱟᱢᱟᱜ ᱠᱚ ᱪᱤᱠᱟᱹᱭ ᱠᱟᱱᱟ, ᱢᱮᱱᱠᱷᱟᱱ ᱟᱥᱚᱞ ᱨᱮ ᱩᱱᱤ ᱦᱚᱲᱮᱢ ᱧᱮᱞᱮᱭᱟ ᱵᱟᱝ, ᱥᱴᱮᱡ ᱪᱮᱛᱟᱱ ᱨᱮ ᱧᱮᱞᱮᱭᱟ ᱥᱮᱨᱢᱟ ᱨᱮᱱ ᱫᱩᱛ ᱞᱮᱠᱟ, ᱥᱴᱮᱡ ᱠᱷᱚᱱ ᱡᱟᱦᱟᱸ ᱧᱩᱛ ᱨᱮ ᱯᱷᱮᱰᱮᱱ, ᱧᱩᱛ ᱨᱮᱱ ᱵᱷᱩᱛ ᱞᱮᱠᱟ᱾ ᱦᱟᱞᱮᱞᱩᱭᱟ, ᱦᱟᱞᱮᱞᱩᱭᱟ᱾ ᱟᱫᱚ ᱛᱮᱦᱮᱧ ᱢᱟᱹᱥᱤ ᱨᱮᱵᱚᱱ ᱦᱮᱡ ᱟᱠᱟᱱ, ᱤᱥᱥᱚᱨ ᱵᱚᱱ ᱵᱟᱰᱟᱭ ᱠᱟᱫᱮ, ᱱᱟᱴᱚᱠ ᱨᱮᱭᱟᱜ ᱡᱤᱱᱫᱮᱜᱤ ᱠᱷᱮᱢᱟᱣ ᱞᱟᱹᱜᱤᱫ ᱥᱮ ᱚᱨᱤᱡᱤᱱᱟᱞ ᱡᱤᱱᱫᱮᱜᱤ ᱠᱷᱮᱢᱟᱣ ᱞᱟᱹᱜᱤᱫ, ᱟᱥᱞᱤᱭᱟᱛ ᱡᱤᱱᱫᱮᱜᱤ ᱠᱷᱮᱢᱟᱣ ᱞᱟᱹᱜᱤᱫ, ᱚᱠᱟᱴᱟᱜ ᱞᱟᱹᱜᱤᱫ ᱵᱚᱱ ᱦᱮᱡ ᱟᱠᱟᱱᱟ? ᱚᱱᱟ ᱠᱟᱱ ᱜᱮᱭᱟ ᱩᱫᱽᱫᱷᱟᱨ᱾ ᱟᱨ ᱚᱱᱟ ᱤᱭᱟᱹᱛᱮ ᱟᱭᱢᱟ ᱦᱚᱲ ᱩᱫᱽᱫᱷᱟᱨ ᱯᱮ ᱧᱟᱢ ᱠᱟᱜ, ᱦᱮᱡ ᱧᱟᱢ ᱟᱠᱟᱫ, ᱞᱟᱦᱟ ᱪᱮᱫ ᱞᱮᱢ ᱵᱟᱰᱟᱭ ᱞᱮᱢ ᱩᱫᱽᱫᱷᱟᱨ ᱪᱮᱫ ᱠᱟᱱᱟ ᱢᱮᱱ? ᱩᱱᱤ ᱤᱥᱥᱚᱨ ᱵᱟᱰᱟᱭ ᱠᱟᱜ ᱢᱮ, ᱫᱷᱟᱹᱨᱛᱤ ᱥᱮᱫ ᱛᱮ ᱡᱤᱥᱩ ᱟᱨ ᱥᱟᱹᱨᱤᱭᱟᱜ ᱥᱮᱫ ᱛᱮ ᱤᱥᱥᱚᱨ᱾ ᱩᱱᱤ ᱫᱚ ᱚᱱᱟ ᱯᱟᱯ ᱨᱮᱭᱟᱜ ᱵᱟᱧᱪᱟᱣ ᱮᱢᱟᱢ ᱞᱟᱹᱜᱤᱫ ᱛᱮ ᱠᱨᱩᱥ ᱠᱟᱴ ᱨᱮ ᱟᱠᱟᱭ᱾ ᱟᱢ ᱠᱷᱟᱹᱛᱤᱨ ᱛᱮ ᱫᱟᱞ ᱮ ᱥᱟᱦᱟᱣ ᱠᱮᱫᱟ᱾ ᱟᱭᱢᱟ ᱦᱚᱲ ᱠᱚ ᱢᱮᱱᱟ 49 ᱫᱚᱢ ᱠᱚ ᱫᱟᱞ ᱠᱮᱫᱮᱭᱟ᱾ ᱛᱤᱱᱟᱹᱜ ᱫᱚᱢ? 49 ᱫᱚᱢ᱾ ᱟᱨᱮ ᱵᱟᱵᱟ, 49 ᱡᱚᱱ ᱫᱚ ᱵᱟᱠᱚ ᱪᱟᱨᱱᱟᱣ ᱟᱠᱟᱫᱮᱭᱟ ᱯᱨᱚᱵᱷᱩ ᱡᱤᱥᱩ ᱢᱟᱹᱥᱤ ᱫᱚ᱾ ᱚᱱᱟ ᱠᱷᱚᱱ ᱛᱤᱱᱟᱹᱜ ᱵᱟᱹᱲᱛᱤ ᱠᱚ ᱪᱟᱨᱱᱟᱣ ᱟᱠᱟᱫᱮᱭᱟ, ᱟᱞᱮᱠᱷᱟ ᱜᱮᱭᱟ᱾ 49 ᱫᱚᱢ ᱡᱩᱫᱤᱢ ᱪᱟᱨᱱᱟᱣ ᱞᱮᱠᱚ ᱠᱷᱟᱡ, ᱩᱱ ᱡᱚᱠᱷᱮᱡ ᱨᱮᱱ ᱦᱚᱲ ᱚᱱᱟ ᱪᱟᱨᱱᱟᱣ ᱟᱛᱮ ᱚᱱᱟ 49 ᱫᱚᱢ ᱠᱩᱞᱟᱹᱣ ᱞᱮᱱᱠᱷᱟᱡ ᱜᱮ, 49 ᱫᱚᱢ ᱠᱩᱞᱟᱹᱣ ᱞᱮᱱᱠᱷᱟᱡ ᱜᱮ ᱜᱩᱡᱩᱜ ᱠᱟᱱ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱚᱱᱟ ᱠᱷᱚᱱ ᱵᱟᱹᱲᱛᱤ ᱠᱚ ᱪᱟᱨᱱᱟᱣ ᱠᱮᱫᱮᱭᱟ᱾ ᱢᱮᱛᱟᱜ ᱢᱮ, ᱟᱥᱞᱤᱭᱟᱛ ᱛᱮᱵᱚᱱ ᱢᱮᱱ ᱞᱮᱠᱷᱟᱱ ᱤᱥᱚᱨ ᱵᱟᱵᱟ ᱵᱟᱹᱲᱛᱤ ᱠᱚ ᱪᱟᱨᱱᱟᱣ ᱠᱮᱫᱮᱭᱟ᱾ ᱤᱥᱚᱨ ᱵᱟᱵᱟ ᱡᱟᱱᱟᱢ ᱟᱠᱟᱱᱟᱭ ᱥᱮ ᱪᱮᱫ? ᱤᱥᱚᱨ ᱵᱟᱵᱟᱭ ᱦᱟᱨᱟᱜᱼᱟ ᱥᱮ ᱪᱮᱫ? ᱤᱥᱚᱨ ᱵᱟᱵᱟ ᱟᱨ ᱴᱷᱮᱸᱜᱟ ᱥᱟᱵ ᱠᱟᱛᱮ ᱦᱟᱲᱟᱢ ᱦᱚᱲ ᱞᱮᱠᱟ ᱱᱚᱝᱠᱟᱭ ᱩᱢᱟᱹᱨᱚᱜᱼᱟ ᱥᱮ ᱪᱮᱫ? ᱤᱥᱚᱨ ᱵᱟᱵᱟᱭ ᱜᱩᱡᱩᱜᱼᱟ ᱥᱮ ᱪᱮᱫ? ᱤᱥᱚᱨ ᱵᱟᱵᱟ ᱟᱢᱟᱜ ᱠᱟᱹᱭ ᱠᱷᱟᱹᱛᱤᱨ ᱛᱮ ᱪᱮᱫ ᱮ ᱪᱤᱠᱟ ᱠᱮᱫᱟ? ᱠᱨᱩᱥ ᱨᱮ ᱟᱠᱟᱭ᱾ ᱟᱢᱮᱢ ᱵᱟᱫᱽᱫᱷᱚ ᱠᱮᱫᱮᱭᱟ, ᱟᱢᱟᱜ ᱩᱱᱛᱟ ᱩᱱᱛᱤᱢ ᱵᱟᱫᱽᱫᱷᱚ ᱠᱮᱫᱮᱭᱟ, ᱟᱢᱟᱜ ᱩᱱᱛᱟ ᱩᱱᱛᱤ ᱛᱮᱭ ᱵᱟᱫᱽᱫᱷᱚᱭᱮᱱᱟ, ᱟᱢᱟᱜ ᱧᱩ ᱢᱟᱛᱟᱞ ᱛᱮᱭ ᱵᱟᱫᱽᱫᱷᱚᱭᱮᱱᱟ, ᱟᱢᱟᱜ ᱵᱮᱵᱷᱤᱪᱟᱨ ᱛᱮᱭ ᱵᱟᱫᱽᱫᱷᱚᱭᱮᱱᱟ, ᱟᱢᱟᱜ ᱵᱟᱹᱲᱤᱡ ᱥᱚᱵᱷᱟᱵ ᱛᱮᱭ ᱵᱟᱫᱽᱫᱷᱚᱭᱮᱱᱟ, ᱟᱢᱟᱜ ᱵᱟᱹᱲᱤᱡ ᱵᱟᱹᱲᱤᱡ ᱚᱱᱠᱟᱱᱟᱜ ᱪᱟᱞᱪᱚᱞᱚᱱ ᱛᱮ ᱩᱱᱤᱢ ᱵᱟᱫᱽᱫᱷᱚ ᱠᱮᱫᱮᱭᱟ᱾ ᱟᱨ ᱤᱥᱚᱨ ᱟᱢ ᱴᱷᱮᱱ ᱦᱮᱡ ᱮᱥᱠᱟᱨ ᱫᱚ ᱵᱟᱝ, ᱢᱤᱫᱴᱟᱝ ᱟᱢᱟᱜ ᱠᱟᱹᱭ ᱠᱷᱚᱱ ᱵᱟᱧᱪᱟᱣ ᱮᱢᱟᱢ ᱞᱟᱹᱜᱤᱫ, ᱩᱫᱽᱫᱷᱟᱨ ᱮᱢᱟᱢ ᱞᱟᱹᱜᱤᱫ, ᱯᱚᱨᱤᱛᱨᱟᱱ ᱮᱢᱟᱢ ᱞᱟᱹᱜᱤᱫ ᱩᱱᱤ ᱤᱥᱚᱨ ᱠᱷᱩᱫ ᱠᱨᱩᱥ ᱠᱟᱴ ᱨᱮ ᱟᱠᱟᱭᱮᱱᱟ᱾ ᱪᱮᱫ ᱮᱢ ᱵᱩᱡᱷᱟᱹᱣᱟ? ᱦᱟᱞᱮᱞᱩᱭᱟ, ᱦᱟᱞᱮᱞᱩᱭᱟ᱾ ᱮᱱᱠᱟ ᱮᱱᱠᱟ ᱫᱚ ᱟᱞᱚᱢ ᱤᱥᱟᱹᱭᱚᱜᱼᱟ᱾ ᱵᱟᱰᱟᱭ ᱠᱟᱛᱮ, ᱵᱟᱰᱟᱭ ᱠᱟᱛᱮ ᱤᱥᱟᱹᱭᱚᱜᱼᱟ, ᱵᱟᱥ ᱪᱮᱫ? ᱤᱥᱚᱨ ᱵᱟᱰᱟᱭ, ᱢᱮᱱ ᱢᱮ, ᱤᱥᱚᱨ ᱵᱟᱰᱟᱭ ᱠᱟᱛᱮ ᱤᱥᱟᱹᱭᱚᱜ ᱠᱟᱱᱟ ᱥᱮ ᱵᱟᱝ ᱠᱟᱱᱟ? ᱦᱟᱞᱮᱞᱩᱭᱟ᱾ ᱵᱟᱢ ᱵᱟᱰᱟᱭ ᱠᱟᱫ ᱠᱷᱟᱱ ᱱᱚᱝᱠᱟ ᱫᱷᱚᱨᱚᱢ ᱥᱚᱵᱷᱟ ᱦᱤᱡᱩᱜ ᱢᱮ ᱟᱨ ᱱᱚᱝᱠᱟᱱᱟᱜ ᱯᱨᱚᱪᱟᱨ ᱟᱸᱡᱚᱢ ᱢᱮ᱾ ᱯᱟᱥᱴᱚᱨ, ᱧᱮᱞ ᱢᱮ, ᱟᱢ ᱞᱟᱹᱜᱤᱫ ᱠᱷᱟᱹᱴᱤ ᱜᱮᱭᱟ, ᱥᱚᱨᱜᱚ ᱨᱟᱡᱽ ᱮᱢ ᱥᱮᱴᱮᱨᱚᱜᱼᱟ᱾ ᱦᱟᱞᱮᱞᱩᱭᱟ᱾